जेम्स कुक, जाकुब के पत्री में मिलता है कि हमारे विश्वास को बढ़ाने के लिए ऐसा परीक्षा ये है, ये अच्छा है। ᱟᱨ ᱡᱟᱠᱩᱵ ᱪᱤᱴᱷᱤ ᱨᱮᱦᱚᱸ ᱟᱵᱚ ᱵᱚᱱ ᱧᱮᱞ ᱫᱟᱲᱮᱭᱟᱜᱼᱟ ᱡᱮ ᱚᱱᱠᱟᱱᱟᱜ ᱵᱤᱰᱟᱹᱣ ᱦᱚᱸ ᱟᱵᱚᱣᱟᱜ ᱵᱤᱥᱣᱟᱥ ᱵᱟᱲᱦᱟᱣ ᱞᱟᱹᱜᱤᱫ ᱛᱮ ᱦᱮᱡ ᱦᱚᱸ ᱫᱟᱲᱮᱭᱟᱜᱼᱟ᱾ तो मैं ये भी मानता हूँ कि जब मेरा ये हुआ था, ये दर्द हुआ था, ये बीमारी आया था, तब मैं परमेश्वर के और भी करीब आया। ᱟᱨ ᱱᱚᱝᱠᱟ ᱦᱩᱭᱱᱟ, ᱛᱤᱱ ᱥᱚᱢᱚᱭ ᱱᱚᱝᱠᱟᱱᱟᱜ ᱵᱤᱰᱟᱹᱣ ᱨᱮ ᱤᱧ ᱯᱟᱲᱟᱣ ᱞᱮᱱᱟ, ᱛᱚ ᱤᱧ ᱟᱨᱦᱚᱸ ᱤᱥᱚᱨ ᱵᱟ ᱥᱟᱢᱟᱝ ᱨᱮ ᱥᱮ ᱥᱩᱨ ᱨᱮ ᱪᱟᱞᱟᱜ ᱤᱧ ᱠᱩᱨᱩᱢᱩᱴᱩ ᱠᱮᱫᱟ᱾ ये संसार के सारे बातों को छोड़ के मैं तब एक ही बात सोचने लगा। ᱱᱚᱣᱟ ᱫᱷᱟᱹᱨᱛᱤ ᱨᱮᱱᱟᱜ ᱡᱚᱛᱚ ᱠᱟᱛᱷᱟ ᱦᱤᱲᱤᱧ ᱠᱟᱛᱮ ᱮᱠᱮᱱ ᱢᱤᱫᱴᱮᱡ ᱠᱟᱛᱷᱟ ᱤᱧ ᱫᱤᱥᱟᱹ ᱦᱮᱡ ᱮᱱ ᱛᱤᱧᱟ᱾ और परमेश्वर पर भरोसा करना मैंने सीखा। ᱟᱨ ᱤᱥᱚᱨ ᱴᱷᱮᱡ ᱵᱷᱚᱨᱥᱟ ᱤᱧ ᱪᱮᱫ ᱠᱮᱫᱟ᱾ कि मुझे पता है कि ये बीमारियों से मुक्ति पाने के लिए परमेश्वर ही सबसे भरोसेमंद ये लोग हैं। ᱟᱨ ᱱᱚᱣᱟᱧ ᱵᱟᱰᱟᱭ ᱠᱮᱫᱟ ᱡᱮ ᱱᱚᱣᱟ ᱨᱩᱣᱟᱹ ᱠᱷᱚᱡ ᱪᱷᱟᱰᱟᱣ ᱧᱟᱢ ᱞᱟᱹᱜᱤᱫ ᱮᱠᱮᱱ ᱢᱤᱫᱴᱮᱡ ᱦᱚᱲ ᱠᱟᱱᱟᱭ, ᱚᱠᱚᱭ ᱫᱚᱢ ᱯᱟᱹᱛᱭᱟᱹᱣ ᱫᱟᱲᱮᱭᱟᱜᱼᱟ, ᱚᱱᱟ ᱫᱚ ᱤᱥᱚᱨ ᱵᱟᱵᱟ ᱠᱟᱱᱟᱭ᱾ प्रभु यीशु मसीह के नाम से हम इस चंगाई को पा सकते हैं। ᱟᱨ ᱡᱤᱥᱩ ᱢᱟᱹᱥᱤ ᱧᱩᱛᱩᱢ ᱛᱮ ᱱᱚᱣᱟ ᱟᱵᱚ ᱡᱩᱡᱩᱛ ᱫᱚᱵᱚᱱ ᱧᱟᱢ ᱫᱟᱲᱮᱭᱟᱜᱼᱟ᱾ हाँ, तकलीफ तो हुआ। ᱦᱮᱸ, ᱛᱷᱚᱲᱟ ᱜᱟᱱ ᱦᱟᱨᱚᱱ ᱢᱟᱧ ᱟᱹᱭᱠᱟᱹᱣ ᱠᱮᱫ ᱜᱮ᱾ लेकिन तकलीफ के द्वारा मैं विश्वास में भी और भी ज्यादा मजबूत हो गया। ᱟᱨ ᱱᱚᱣᱟ ᱢᱩᱥᱠᱤᱞ ᱥᱮᱫ ᱛᱮ ᱟᱭᱢᱟ ᱵᱤᱥᱣᱟᱥ ᱨᱮᱦᱚᱸᱧ ᱵᱟᱲᱦᱟᱣ ᱮᱱᱟ᱾ तो इसलिए मैं परमेश्वर को धन्यवाद देता हूँ। ᱱᱚᱣᱟ ᱤᱭᱟᱹᱛᱮ ᱤᱥᱚᱨ ᱵᱟ ᱥᱟᱨᱦᱟᱣ ᱤᱧ ᱮᱢᱟᱭ ᱠᱟᱱᱟ᱾ तो सारे बातों के लिए परमेश्वर को महिमा मिले। ᱟᱨ ᱡᱚᱛᱚ ᱠᱟᱛᱷᱟ ᱤᱭᱟᱹᱛᱮ ᱤᱥᱚᱨᱟᱜ ᱜᱮ ᱢᱚᱦᱤᱢᱟ ᱦᱩᱭᱩᱜ ᱛᱟᱭ ᱢᱟ᱾ मैं ज्यादा वक्त नहीं लूंगा। मैं एक वचन आप लोगों के साथ शेयर करना चाहता हूँ। ᱟᱨ ᱡᱟᱹᱥᱛᱤ ᱥᱚᱢᱚᱭ ᱵᱟᱹᱧ ᱦᱟᱛᱟᱣᱟ, ᱢᱤᱫᱴᱮᱡ ᱤᱥᱚᱨᱟᱜ ᱠᱟᱛᱷᱟ ᱤᱧ ᱦᱟᱹᱴᱤᱧ ᱥᱟᱱᱟᱭᱤᱫᱤᱧ ᱠᱟᱱᱟ᱾ Proverbs, ᱠᱟᱹᱦᱛᱩᱠ ᱨᱮᱱᱟᱜ ᱵᱚᱱ ᱧᱮᱞ ᱫᱟᱲᱮᱭᱟᱜᱼᱟ᱾ ᱠᱟᱹᱦᱛᱩᱵ 18 ᱨᱮᱱᱟᱜ ᱵᱚᱱ ᱧᱮᱞᱟ, ᱱᱤᱛᱤ ᱵᱚᱪᱚᱱ ᱠᱟ 18᱾ ᱥᱚᱨᱤ, 14᱾ ᱠᱟᱹᱦᱛᱩᱵ 14 ᱨᱮᱱᱟᱜ ᱵᱚᱱ ᱧᱮᱞᱟ᱾ 14 का 21। 14 ᱨᱮᱱᱟᱜ 21 ᱠᱟᱹᱞᱤ᱾ 21 ᱠᱟᱹᱞᱤ᱾ संताली में पढ़ दीजिए। संताली में कोई पढ़ देंगे? ᱟᱡ ᱟᱰᱮᱯᱟᱥᱮ ᱨᱮᱱ ᱦᱚᱲ ᱠᱚᱭ ᱱᱤᱦᱟᱹᱛᱮᱫ ᱠᱚᱭ ᱫᱚᱭ ᱠᱟᱹᱭ ᱮᱫᱟ᱾ इसके बाद आगे। ᱢᱮᱱᱠᱷᱟᱱ ᱱᱟᱪᱟᱨ ᱠᱚᱭ ᱫᱟᱭᱟᱣᱟᱠᱚ ᱠᱟᱹᱱᱤᱡ ᱫᱚᱭ ᱵᱷᱟᱹᱜᱟᱱ ᱜᱮᱭᱟ᱾ आमीन, हालेलुया। हालेलुया। तो इसमें इस वचन ने मुझे एक नया दृष्टि मिला। ᱱᱚᱣᱟ ᱤᱥᱚᱨᱟᱜ ᱠᱟᱛᱷᱟ ᱛᱮ ᱱᱟᱣᱟ ᱢᱤᱫᱴᱮᱡ ᱫᱷᱟᱨᱚᱱᱟᱧ ᱧᱮᱞ ᱠᱮᱫᱟ᱾ तो हम सब इस वचन की गहराई में जाएंगे, थोड़ा सोचेंगे कि परमेश्वर हमसे क्या बात करना चाहते हैं। ᱟᱨ ᱱᱚᱣᱟ ᱤᱥᱚᱨᱟᱜ ᱠᱟᱛᱷᱟ ᱛᱷᱚᱲᱟ ᱵᱚᱱ ᱧᱮᱞᱟ, ᱱᱚᱣᱟ ᱨᱮᱵᱚᱱ ᱜᱟᱸᱰᱚᱱᱟ, ᱤᱥᱚᱨ ᱵᱟᱵᱟ ᱫᱚ ᱪᱮᱫ ᱜᱟᱞᱢᱟᱨᱟᱣ ᱥᱟᱱᱟᱭᱮᱫᱮ ᱠᱟᱱᱟ᱾ ये जो अपने पड़ोसी को तुच्छ जानता है, ᱟᱨ ᱱᱚᱣᱟ ᱟᱵᱚᱨᱮᱱ ᱟᱰᱮᱯᱟᱥᱮ ᱨᱮᱱ ᱦᱚᱲ ᱚᱠᱟᱴᱟᱜ ᱞᱟᱛᱟᱨ ᱱᱚᱡᱚᱨ ᱛᱮᱵᱚᱱ ᱧᱮᱞᱮᱫ ᱠᱚ᱾ हमारे परमेश्वर कितना अद्भुत परमेश्वर है। ᱟᱵᱚᱨᱮᱱ ᱤᱥᱚᱨ ᱫᱚ ᱛᱤᱱᱟᱹᱜ ᱦᱟᱦᱟᱲᱟᱱᱤᱡ ᱤᱥᱚᱨ ᱠᱟᱱᱟᱭ᱾ वो हमें ये नहीं बताते कि जो बहुत बड़े लोग हैं, उन लोगों से हमें कुछ लेना देना है। ᱩᱱᱤ ᱚᱱᱠᱟ ᱵᱟᱭ ᱢᱮᱛᱟ ᱵᱚᱱ ᱠᱟᱱᱟ ᱡᱮ ᱟᱹᱰᱤ ᱞᱟᱹᱴᱩ ᱦᱚᱲ ᱢᱮᱱᱟᱜ ᱠᱚ, ᱩᱱᱠᱩ ᱛᱩᱞᱩᱡ ᱟᱵᱚ ᱞᱮᱱᱫᱮᱱ ᱚᱱᱠᱟ ᱫᱚᱦᱚᱭ᱾ पड़ोसी। ᱟᱵᱚᱨᱮᱱ ᱟᱰᱮᱯᱟᱥᱮ ᱨᱮᱱ᱾ कौन है हमारे पड़ोसी? ᱚᱠᱚᱭ ᱠᱟᱱᱟ ᱠᱚ ᱟᱵᱚ ᱟᱰᱮᱯᱟᱥᱮ ᱨᱮᱱ ᱦᱚᱲ ᱠᱚ? तो हम लोग सोच सकते हैं कि हमारे घर के चारों ओर जो लोग रहते हैं, वे भी हमारे पड़ोसी हैं। ᱟᱵᱚ ᱵᱚᱱ ᱦᱩᱫᱤᱥ ᱫᱟᱲᱮᱭᱟᱜᱼᱟ ᱡᱮ ᱟᱵᱚ ᱚᱲᱟᱜ ᱥᱩᱨ ᱨᱮ ᱚᱠᱚᱭᱟᱜ ᱚᱲᱟᱜ ᱢᱮᱱᱟᱜᱼᱟ, ᱩᱱᱠᱩ ᱟᱰᱮᱯᱟᱥᱮ ᱨᱮᱱ ᱦᱚᱲ ᱠᱚ ᱦᱩᱭ ᱫᱟᱲᱮᱭᱟᱜᱼᱟ᱾ और हम जिससे संगति रखते हैं, जिन लोगों के साथ हम जोड़ते हैं, वो लोग भी पड़ोसी हैं। ᱟᱨ ᱚᱠᱚᱭ ᱛᱩᱞᱩᱡ ᱟᱵᱚᱣᱟᱜ ᱦᱮᱞᱢᱮᱞ ᱛᱟᱦᱮᱱᱟ, ᱨᱚᱲ ᱞᱟᱸᱫᱟ ᱛᱟᱦᱮᱱᱟ ᱥᱮ ᱧᱟᱯᱟᱢᱚᱜ ᱛᱟᱦᱮᱱᱟ, ᱩᱱᱠᱩ ᱦᱚᱸ ᱟᱵᱚᱨᱮᱱ ᱟᱰᱮᱯᱟᱥᱮ ᱨᱮᱱ ᱦᱚᱲ ᱠᱚ ᱦᱩᱭ ᱫᱟᱲᱮᱭᱟᱜᱼᱟ᱾ तो कोई भी आदमी, इसका मतलब ये है, कोई भी आदमी हमारे पड़ोसी बन सकते हैं। ᱚᱱᱟ ᱨᱮᱱᱟᱜ ᱢᱟᱱᱮ ᱫᱚ ᱱᱚᱣᱟ ᱜᱮ ᱡᱮ ᱡᱟᱦᱟᱸᱭ ᱦᱚᱲ ᱜᱮ ᱟᱵᱚᱨᱮᱱ ᱟᱰᱮᱯᱟᱥᱮ ᱨᱮᱱ ᱦᱚᱲ ᱠᱚ ᱦᱩᱭ ᱫᱟᱲᱮᱭᱟᱜᱼᱟ᱾ क्या हम ऐसे मान सकते हैं कि ये आदमी हमारे पड़ोसी नहीं है? ᱪᱮᱫ ᱞᱮᱠᱟ ᱟᱵᱚ ᱵᱚᱱ ᱨᱚᱲ ᱫᱟᱲᱮᱭᱟᱜᱼᱟ ᱥᱮ ᱡᱮ ᱱᱩᱭ ᱦᱚᱲ ᱫᱚ ᱟᱵᱚᱨᱮᱱ ᱟᱰᱮᱯᱟᱥᱮ ᱨᱮᱱ ᱦᱚᱲ ᱫᱚ ᱵᱟᱝ ᱠᱟᱱᱟᱭ ᱢᱮᱱᱛᱮ? क्या आप लोग ऐसे बंटवारा कर सकते हैं कि ये हमारे पड़ोसी नहीं, ये हमारे पड़ोसी है? ᱪᱮ ᱟᱯᱮ ᱚᱱᱠᱟ ᱵᱷᱟᱜᱽ ᱵᱷᱟᱜᱽ ᱯᱮ ᱫᱚᱦᱚ ᱫᱟᱲᱮᱭᱟᱜᱼᱟ ᱥᱮ ᱪᱮᱫ ᱡᱮ ᱱᱩᱭ ᱦᱚᱲ ᱫᱚ ᱤᱧ ᱨᱮᱱ ᱟᱰᱮᱯᱟᱥᱮ ᱨᱮᱱ ᱦᱚᱲ ᱠᱟᱱᱟᱭ, ᱱᱩᱭᱴᱟᱜ ᱫᱚ ᱵᱟᱝ ᱠᱟᱱᱟᱭ? ये नहीं है ऐसा। परमेश्वर ये नहीं चाहता है। ᱚᱱᱟ ᱫᱚ ᱤᱥᱚᱨ ᱵᱟ ᱫᱚ ᱵᱟᱭ ᱠᱷᱚᱡᱚᱜ ᱠᱟᱱᱟ᱾ इसका सीधी सी माने है, हर एक व्यक्ति, हर एक परमेश्वर ने जिन लोगों को बनाया है, सभी हमारे पड़ोसी हैं। ᱟᱨ ᱤᱥᱚᱨ ᱵᱟ ᱚᱠᱚᱭ ᱠᱚᱭ ᱵᱮᱱᱟᱣ ᱠᱟᱜ ᱠᱚ, ᱩᱱᱠᱩ ᱡᱚᱛᱚ ᱦᱚᱲ ᱟᱵᱚᱨᱮᱱ ᱟᱰᱮᱯᱟᱥᱮ ᱨᱮᱱ ᱦᱚᱲ ᱠᱟᱱᱟ ᱠᱚ᱾ हमें कोई भेदभाव रखना ही नहीं है। ᱟᱵᱚ ᱚᱱᱠᱟ ᱡᱟᱦᱟᱱᱟᱜ ᱵᱟᱪᱷᱱᱟᱣ ᱚᱱᱠᱟ ᱵᱟᱝ ᱫᱚᱦᱚᱭ ᱡᱟᱹᱨᱩᱲ ᱛᱟᱵᱚᱱᱟ᱾ तो ये हम जान लेते हैं कि हर एक कोई हमारे पड़ोसी हो सकता है। ᱟᱨ ᱚᱱᱟ ᱵᱚᱱ ᱵᱩᱡᱷᱟᱹᱣ ᱫᱚᱦᱚ ᱠᱟᱜ ᱢᱟ, ᱡᱮᱢᱚᱱ ᱡᱚᱛᱚ ᱦᱚᱲ ᱜᱮ ᱟᱵᱚᱨᱮᱱ ᱟᱰᱮᱯᱟᱥᱮ ᱨᱮᱱ ᱦᱚᱲ ᱠᱚ ᱦᱩᱭ ᱫᱟᱲᱮᱭᱟᱜᱼᱟ᱾ तो हर एक पड़ोसी के लिए, हर एक जन के लिए हमारे परमेश्वर क्या चाहते हैं? ᱟᱨ ᱛᱤᱱᱟᱹᱜ ᱟᱰᱮᱯᱟᱥᱮ ᱨᱮᱱ ᱦᱚᱲ ᱠᱚ ᱢᱮᱱᱟᱜ ᱠᱚ, ᱩᱱᱠᱩ ᱞᱟᱹᱜᱤᱫ ᱤᱥᱚᱨ ᱵᱟ ᱫᱚ ᱟᱵᱚ ᱴᱷᱮᱱ ᱠᱷᱚᱱ ᱫᱚ ᱪᱮᱫ ᱮ ᱠᱷᱚᱡᱚᱜ ᱠᱟᱱᱟ? वचन कहते हैं कि जो अपने पड़ोसी को तुच्छ जानता है, वो पाप करता है। ᱟᱨ ᱱᱚᱝᱠᱟ ᱤᱥᱚᱨᱟᱜ ᱠᱟᱛᱷᱟ ᱨᱚᱲ ᱮᱫᱟ ᱡᱮ ᱚᱠᱚᱭ ᱟᱡ ᱨᱮᱱ ᱟᱰᱮᱯᱟᱥᱮ ᱨᱮᱱ ᱦᱚᱲ ᱞᱟᱛᱟᱨ ᱱᱚᱡᱚᱨ ᱛᱮᱭ ᱧᱮᱞᱮ ᱠᱟᱱ, ᱩᱱᱤ ᱫᱚ ᱦᱚᱲ ᱫᱚᱭ ᱠᱟᱹᱭ ᱮᱫᱟ᱾ तो क्या हम अपने पड़ोसियों को, दूसरे लोगों को तुच्छ जानते हैं? ᱪᱮᱫ ᱟᱵᱚ ᱟᱵᱚᱨᱮᱱ ᱟᱰᱮᱯᱟᱥᱮ ᱨᱮᱱ ᱦᱚᱲ ᱞᱟᱛᱟᱨ ᱱᱚᱡᱚᱨ ᱛᱮ ᱥᱮ ᱠᱟᱹᱴᱤᱡ ᱧᱚᱜ ᱵᱚᱱ ᱧᱮᱞᱮᱫ ᱠᱚᱣᱟ? शायद यही हम देखते हैं, सारे दुनिया में यही देखते हैं। ᱟᱨ ᱯᱟᱥᱮᱡ ᱟᱵᱚ ᱫᱷᱟᱹᱨᱛᱤ ᱠᱚᱨᱮ ᱫᱚ ᱱᱚᱝᱠᱟᱱᱟᱜ ᱜᱮᱵᱚᱱ ᱧᱮᱞ ᱧᱟᱢ ᱮᱫᱟ᱾ अगर हम देखेंगे, दुनिया में लोग अपने आप को ज्यादा महत्व देते हैं। ᱟᱵᱚ ᱫᱷᱟᱹᱨᱛᱤ ᱨᱮᱵᱚᱱ ᱧᱮᱞ ᱠᱷᱟᱡ ᱫᱚ ᱢᱚᱡᱽ ᱛᱮ, ᱡᱮ ᱱᱤᱡᱮᱨ ᱛᱮ ᱱᱤᱡᱮᱨ ᱠᱚ ᱟᱹᱰᱤ ᱥᱟᱨᱦᱟᱣ ᱥᱮ ᱢᱟᱱ ᱠᱚ ᱵᱩᱡᱷᱟᱹᱣᱟ ᱦᱚᱲ ᱠᱚ᱾ दुनिया का यही नियम है, संसार का, कि आदमी खुद को महिमा देते हैं। ᱟᱨ ᱫᱷᱟᱹᱨᱛᱤ ᱨᱮ ᱥᱮ ᱥᱚᱝᱥᱟᱨ ᱨᱮᱱᱟᱜ ᱱᱤᱭᱚᱢ ᱫᱚ ᱚᱱᱟ ᱠᱟᱱ ᱜᱮᱭᱟ ᱡᱮ ᱢᱟᱱᱣᱟ ᱫᱚ ᱱᱤᱡᱮᱨ ᱱᱤᱡᱮᱨ ᱛᱮ ᱢᱚᱦᱤᱢᱟ ᱠᱚ ᱮᱢᱚᱜᱼᱟ ᱱᱤᱡᱮᱨ ᱞᱟᱹᱜᱤᱫ᱾ हम क्या है? ᱟᱨ ᱟᱞᱮ ᱫᱚ ᱪᱤᱞᱤ ᱠᱟᱱᱟᱞᱮ? और इस बात पर झगड़ा होता है। ᱟᱨ ᱱᱚᱣᱟ ᱠᱷᱟᱹᱛᱤᱨ ᱛᱮ ᱡᱷᱚᱜᱽᱲᱟ ᱦᱩᱭᱩᱜᱼᱟ᱾ तुम मुझे नहीं पहचानते हो। ᱟᱢ ᱫᱚ ᱤᱧ ᱫᱚ ᱵᱟᱢ ᱧᱮᱞ ᱩᱨᱩᱢ ᱠᱟᱫᱤᱧᱟ᱾ हम कौन है? ᱤᱧ ᱫᱚ ᱚᱠᱚᱭᱴᱟᱜ ᱠᱟᱹᱱᱟᱹᱧ? कि हम इतना पढ़े लिखे हैं। ᱟᱨ ᱟᱞᱮ ᱫᱚ ᱩᱱᱟᱹᱜ ᱯᱟᱲᱦᱟᱜ ᱦᱚᱲ ᱠᱟᱱᱟᱞᱮ᱾ और हमारे पास इतना धन है। ᱟᱞᱮ ᱴᱷᱮᱱ ᱫᱚ ᱱᱤᱱᱟᱹᱜ ᱫᱷᱚᱱ ᱢᱮᱱᱟᱜᱼᱟ᱾ तो ये लोग बोलते नहीं है, लेकिन ये मन ही मन ये चलता है। ᱟᱨ ᱱᱚᱝᱠᱟ ᱫᱚ ᱦᱚᱲ ᱫᱚ ᱵᱟᱠᱚ ᱨᱚᱲᱟ, ᱮᱠᱷᱮᱱ ᱩᱱᱠᱩᱣᱟᱜ ᱢᱚᱱ ᱵᱷᱤᱛᱨᱤ ᱨᱮᱫᱚ ᱱᱚᱣᱟ ᱠᱟᱛᱷᱟ ᱜᱮ ᱪᱟᱞᱟᱣ ᱵᱷᱮᱫ ᱨᱮ ᱛᱟᱦᱮᱱᱟ᱾ कोई दूसरे से जब मिलते हैं, भेंट करते हैं, बातें करते हैं, ᱟᱨ ᱢᱤᱫ ᱦᱚᱲ ᱡᱚᱠᱷᱚᱱ ᱮᱴᱟᱜ ᱦᱚᱲ ᱛᱩᱞᱩᱡ ᱧᱟᱯᱟᱢᱚᱜ ᱠᱟᱱᱟ ᱥᱮ ᱜᱟᱞᱢᱟᱨᱟᱣ ᱫᱟᱭ, हम लोग क्या देखते हैं, बात बात पर वो अपने पर गर्व करते हैं। ᱟᱵᱚ ᱪᱮᱫ ᱵᱚᱱ ᱧᱮᱞ ᱫᱟᱲᱮᱭᱟᱜ ᱠᱟᱱᱟ, ᱩᱱ ᱥᱚᱢᱚᱭ ᱱᱤᱡᱮᱨ ᱱᱤᱡᱮᱨ ᱛᱮ ᱛᱷᱚᱲᱟ ᱜᱟᱱᱮ ᱨᱟᱠᱟᱵ ᱦᱚᱪᱚᱭᱮᱫᱟ ᱱᱤᱡᱮᱨ ᱛᱮ᱾ पिछले हफ्ते ही में शायद पास्टर जी बोले थे ना, जो मैं मैं ही करते हैं। ᱟᱨ ᱞᱟᱦᱟ ᱦᱟᱯᱛᱟ ᱜᱮ ᱯᱟᱥᱮ ᱟᱵᱚᱨᱮᱱ ᱯᱟᱥᱴᱚᱨ ᱞᱟᱹᱭᱟᱫ ᱵᱚᱱ ᱛᱟᱦᱮᱱᱟ ᱡᱮ ᱡᱚᱛᱚ ᱦᱚᱲ ᱠᱚ ᱢᱮ ᱢᱮ ᱵᱟᱲᱟᱭᱟ᱾ मुझे ठीक से याद नहीं आ रहा है कौन बोला, लेकिन ये दिमाग में, ये मेरा एक कमजोरी है, मेरे दिमाग में बात घुस जाता है, वो रहता है, लेकिन किसने बोला वो भूल जाता हूँ। ᱤᱧ ᱟᱭᱢᱟ ᱥᱚᱢᱚᱭ ᱫᱚᱧ ᱱᱚᱝᱠᱟᱜᱼᱟ ᱡᱮ ᱠᱟᱛᱷᱟ ᱫᱚ ᱤᱧᱟᱹᱜ ᱵᱚᱦᱚᱜ ᱨᱮᱫᱚ ᱵᱚᱞᱚᱜ ᱜᱮᱭᱟ, ᱮᱱᱠᱷᱟᱱ ᱚᱠᱚᱭᱴᱟᱜ ᱮ ᱨᱚᱲ ᱠᱟᱫᱟ ᱚᱱᱟ ᱫᱚ ᱵᱟᱹᱧ ᱫᱤᱥᱟᱹ ᱫᱚᱦᱚ ᱫᱟᱲᱮᱭᱟᱜᱼᱟ ᱩᱥᱟᱹᱨᱟ᱾ जो लोग मैं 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 करते हैं, ᱚᱠᱚᱭ ᱦᱚᱲ ᱢᱮ ᱢᱮ ᱠᱷᱟᱹᱞᱤ ᱠᱚ ᱨᱚᱲ ᱵᱟᱲᱟᱭᱟ ᱱᱤᱡᱮᱨ ᱱᱤᱡᱮᱨ, वो कौन होते हैं? कौन मैं मैं करते हैं? ᱩᱱᱠᱩ ᱫᱚ ᱚᱠᱚᱭ ᱠᱚ ᱢᱮ ᱢᱮ ᱵᱟᱲᱟᱭᱟ? ᱚᱠᱚᱭ ᱤᱧ ᱤᱧ? ᱤᱧ ᱤᱧ᱾ संताली में तो ᱤᱧ ᱤᱧ, वो तो दूसरा होगा, लेकिन हिंदी में ये सही होगा। मैं मैं कौन करते हैं? बकरी। तो एक तो जो लोग मैं खुद के बारे में ज्यादा बात करते हैं। ᱚᱠᱚᱭ ᱦᱚᱲ ᱫᱚ ᱦᱤᱱᱫᱤ ᱛᱮᱵᱚᱱ ᱢᱮᱱ, ᱢᱮ, ᱢᱮ ᱥᱮ ᱦᱚᱲ ᱫᱚ ᱤᱧ, ᱤᱧ ᱵᱚᱱ ᱨᱚᱲ ᱫᱟᱲᱮ ᱠᱮᱭᱟ, ᱩᱱᱠᱩ ᱫᱚ बकरी के तुल्य है। ᱩᱱᱠᱩ ᱫᱚ ᱢᱮᱨᱚᱢ ᱞᱮᱠᱟᱱ ᱦᱚᱲ ᱠᱟᱱᱟ ᱠᱚ ᱯᱮ᱾ तो ये यदि मजाक है, लेकिन फिर भी ये मैं, मैं करना, ये परमेश्वर को अच्छा नहीं लगता है। ᱟᱨ ᱱᱚᱝᱠᱟ ᱤᱧ, ᱤᱧ ᱨᱚᱲ ᱵᱟᱲᱟᱭ ᱫᱚ ᱤᱥᱚᱨ ᱵᱟ ᱫᱚ ᱵᱟᱭ ᱠᱩᱥᱤᱜ ᱠᱟᱱᱟ᱾ तो परमेश्वर यही पूछना चाहेगा कि बेटा या बेटी, तुम जो ये मैं, मैं करते हो, तुम्हारे पास क्या है? ᱟᱨ ᱤᱥᱚᱨ ᱵᱟ ᱫᱚ ᱚᱱᱠᱟᱭ ᱨᱚᱲ ᱮᱫᱟ ᱡᱮ ᱟᱢ ᱡᱮ ᱤᱧ, ᱤᱧᱮᱢ ᱨᱚᱲ ᱵᱟᱲᱟᱭᱮᱫ ᱠᱟᱱ, ᱡᱮ ᱟᱢ ᱴᱷᱮᱱ ᱫᱚ ᱪᱮᱫ ᱢᱮᱱᱟᱜ ᱛᱮ? ये सब क्या तुमने अपने हाथ से बनाया है? ᱪᱮᱫ ᱟᱢ ᱫᱚ ᱱᱚᱣᱟ ᱠᱚ ᱡᱤᱱᱤᱥ ᱫᱚ ᱟᱢᱟᱜ ᱛᱤ ᱛᱮᱜᱮᱢ ᱵᱮᱱᱟᱣ ᱠᱟᱫᱟ? तुम्हारे क्या औकात है? ᱟᱢᱟᱜ ᱫᱚ ᱪᱮᱫ ᱚᱠᱟᱛ ᱢᱮᱱᱟᱜ ᱛᱟᱢᱟ ᱥᱮ ᱪᱮᱫ ᱫᱟᱲᱮ ᱢᱮᱱᱟᱜ ᱛᱟᱢᱟ? तब हम परमेश्वर को क्या जवाब देंगे? ᱩᱱ ᱥᱚᱢᱚᱭ ᱟᱵᱚ ᱪᱮᱫ ᱨᱚᱲ ᱨᱩᱣᱟᱹᱲ ᱵᱚᱱ ᱮᱢᱟᱭᱟ ᱤᱥᱚᱨ ᱵᱟ ᱫᱚ? मुझसे तो कुछ नहीं, आंसर, कोई उत्तर नहीं मिलेगा। मैं कुछ उत्तर नहीं दे पाऊंगा। ᱤᱧ ᱥᱮᱫ ᱠᱷᱚᱱ ᱢᱟ ᱨᱚᱲ ᱨᱩᱣᱟᱹᱲ ᱢᱟ ᱵᱟᱹᱧ ᱮᱢ ᱫᱟᱲᱮᱭᱟᱜᱼᱟ ᱪᱮᱫ ᱦᱚᱸ᱾ ᱚᱱᱠᱟᱭ मेरे पास कुछ भी नहीं है। जो कुछ भी है, परमेश्वर की तरफ से है, वही दिया है। ᱤᱧ ᱴᱷᱮᱱ ᱢᱟ ᱪᱮᱫ ᱦᱚᱸ ᱵᱟᱹᱱᱩᱜ, ᱚᱠᱟᱴᱟᱜ ᱢᱮᱱᱟᱜ ᱛᱤᱧ ᱛᱟᱢᱟ ᱡᱚᱛᱚ ᱤᱥᱚᱨ ᱵᱟ ᱥᱮᱫ ᱠᱷᱚᱱ ᱮᱢᱚᱜ ᱠᱟᱱᱟ᱾ तो इसलिए परमेश्वर के वचन, प्रभु यीशु मत्ती के 5:5 में बोलते हैं ना कि धन्य है वो जो मन के दीन है। ᱤᱥᱚᱨᱟᱜ ᱠᱟᱛᱷᱟ ᱨᱮ ᱚᱱᱠᱟ ᱨᱚᱲ ᱫᱟ, ᱢᱟᱛᱷᱤᱭᱩ 5 ᱨᱮᱱᱟᱜ 5 ᱠᱟ, 5 ᱨᱮᱱᱟᱜ 3 ᱨᱮ ᱢᱮᱱᱫᱟ ᱡᱮ, धन्य है वो जो मन के दीन है। ᱵᱷᱟᱹᱜᱟᱱ ᱜᱮᱭᱟ ᱩᱱᱤ ᱦᱚᱲ ᱫᱚ ᱚᱠᱚᱭ ᱱᱤᱫᱷᱟᱹᱱ ᱜᱮ, ᱢᱚᱱ ᱨᱮ ᱱᱤᱫᱷᱟᱹᱱ ᱜᱮ᱾ मतलब जो अपने आप को कुछ भी नहीं समझता है। ᱢᱮᱱ ᱞᱮᱠᱷᱟᱡ ᱫᱚ ᱚᱠᱚᱭᱴᱟᱜ ᱦᱚᱲ ᱫᱚ ᱱᱤᱡᱮᱛᱮ ᱱᱤᱡᱮ ᱫᱚ ᱪᱮᱫ ᱦᱚᱸ ᱵᱟᱭ ᱵᱩᱡᱷᱟᱹᱣ ᱜᱮ᱾ तो ये परमेश्वर क्या चाहते हैं, हम अपने आप को जितना दीन करें, वो हमें उतना ही ऊंचा उठाएगा। ᱟᱨ ᱤᱥᱚᱨ ᱵᱟ ᱫᱚ ᱚᱱᱟᱭ ᱠᱷᱚᱡᱚᱜ ᱠᱟᱱᱟ ᱡᱮ ᱢᱤᱫᱴᱮᱡ ᱦᱚᱲ ᱡᱮᱢᱚᱱ ᱡᱟᱹᱥᱛᱤ ᱱᱤᱫᱷᱟᱹᱱᱚᱜ ᱟᱨ ᱤᱥᱚᱨ ᱵᱟ ᱚᱱᱠᱟᱛᱮ ᱡᱮᱢᱚᱱ ᱩᱱᱤ ᱦᱚᱲᱮ ᱨᱟᱠᱟᱵ ᱫᱟᱲᱮᱭᱟᱭᱟ᱾ जो लोग अपने आप से उठाना चाहता है, उसको परमेश्वर गिराता है। ᱟᱨ ᱚᱠᱚᱭ ᱦᱚᱲ ᱫᱚ ᱱᱤᱡᱮᱛᱮ ᱨᱟᱠᱟᱵᱚᱜ ᱥᱟᱱᱟᱭᱮᱫ ᱠᱚ, ᱩᱱᱠᱩ ᱫᱚ ᱤᱥᱚᱨ ᱵᱟ ᱫᱚᱭ ᱞᱟᱛᱟᱨ ᱠᱚᱣᱟ᱾ और इसलिए परमेश्वर का अनुग्रह उन लोगों पर रहता है जो दीन है। ᱟᱨ ᱤᱥᱚᱨᱟᱜ ᱫᱟᱭᱟ ᱫᱚ ᱩᱱᱠᱩ ᱴᱷᱮᱱ ᱛᱟᱦᱮᱱᱟ, ᱚᱠᱚᱭ ᱦᱚᱲ ᱫᱚ ᱱᱤᱫᱷᱟᱹᱱ ᱠᱚ ᱛᱟᱦᱮᱱᱟ᱾ तो आप लोग क्या चाहते हैं? पर परमेश्वर का अनुग्रह अगर आप लोगों को चाहिए तो अपने आप को दीन करना पड़ेगा। ᱟᱨ ᱤᱥᱚᱨᱟᱜ ᱫᱟᱭᱟ ᱡᱩᱫᱤ ᱟᱯᱮ ᱡᱟᱹᱨᱩᱲ ᱯᱮ ᱠᱷᱟᱡ ᱫᱚ ᱟᱯᱮ ᱱᱤᱡᱮᱛᱮ ᱱᱤᱫᱷᱟᱹᱱᱚᱜ ᱦᱩᱭ ᱡᱟᱹᱨᱩᱲ ᱛᱟᱯᱮᱭᱟ᱾ हम सबको ये जरूरी है। ᱟᱵᱚ ᱡᱚᱛᱚ ᱦᱚᱲ ᱨᱮᱱᱟᱜ ᱡᱟᱹᱨᱩᱲ ᱢᱮᱱᱟᱜ ᱛᱟᱵᱚᱱᱟ᱾ और उसके बाद में जो कहते हैं, परंतु जो दीन लोगों पर अनुग्रह करता है, वो धन्य होता है। ᱟᱨ ᱚᱠᱚᱭ ᱦᱚᱲ ᱫᱚ ᱨᱮᱸᱜᱮᱡ ᱦᱚᱲ ᱩᱯᱚᱨ ᱨᱮ ᱫᱟᱭᱟᱭ, ᱩᱱᱠᱩ ᱫᱚ ᱵᱷᱟᱹᱜᱟᱱ ᱦᱚᱲ ᱠᱟᱱᱟ ᱠᱚ᱾ दो बातें हैं। ᱟᱨ ᱵᱟᱨᱭᱟ ᱠᱟᱛᱷᱟ ᱢᱮᱱᱟᱜᱼᱟ᱾ जो अपने आप मन में दीन होता है, ᱟᱨ ᱚᱠᱚᱭ ᱦᱚᱲ ᱱᱤᱡᱮᱨ ᱢᱚᱱ ᱨᱮ ᱱᱤᱫᱷᱟᱹᱱ ᱠᱚ ᱛᱟᱦᱮᱱ, उस पर परमेश्वर का अनुग्रह रहता है। ᱟᱨ ᱩᱱᱤ ᱴᱷᱮᱡ ᱫᱚ ᱤᱥᱚᱨᱟᱜ ᱵᱷᱚᱨ ᱛᱟᱦᱮᱱᱟ, ᱫᱟᱭᱟ ᱛᱟᱦᱮᱱᱟ᱾ और दूसरे जो दीन एक है, वो गरीब जो लाचार है, ᱟᱨ ᱢᱤᱫᱴᱮᱡ ᱱᱤᱫᱷᱟᱹᱱ ᱫᱚᱠᱚ ᱠᱟᱱᱟ ᱠᱚ ᱚᱠᱚᱭ ᱫᱚ ᱨᱮᱸᱜᱮᱡ ᱠᱚ ᱛᱟᱦᱮᱱ, ᱨᱮᱸᱜᱮᱡ ᱦᱚᱲ ᱠᱚ ᱛᱟᱦᱮᱱ᱾ उन पर भी परमेश्वर का आशीष रहता है। ᱟᱨ ᱩᱱᱠᱩ ᱴᱷᱮᱡ ᱦᱚᱸ ᱤᱥᱚᱨᱟᱜ ᱫᱟᱭᱟ ᱛᱟᱦᱮᱱᱟ ᱥᱮ ᱵᱷᱚᱨ ᱛᱟᱦᱮᱱᱟ᱾ और ये बात नहीं कि परमेश्वर हमें सिर्फ ये गरीब रहना पसंद करते हैं, ये नहीं। ᱟᱨ ᱚᱱᱟ ᱫᱚ ᱵᱟᱝ ᱡᱮ ᱤᱥᱚᱨ ᱵᱟ ᱟᱵᱚ ᱨᱮᱸᱜᱮᱡ ᱧᱮᱞ ᱥᱟᱱᱟᱭᱮᱫᱮ ᱠᱟᱱᱟ ᱟᱵᱚ᱾ परमेश्वर चाहते हैं हम सब सुख से रहे, शांति से रहे, आनंद से रहे, हमारे पास सब कुछ हो। ᱟᱨ ᱤᱥᱚᱨ ᱵᱟ ᱫᱚ ᱠᱷᱚᱡᱚᱜ ᱠᱟᱱᱟ ᱡᱮᱢᱚᱱ ᱟᱵᱚ ᱴᱷᱮᱡ ᱡᱚᱛᱚ ᱡᱤᱱᱤᱥ ᱛᱟᱦᱮᱱ, ᱡᱮᱢᱚᱱ ᱥᱩᱠ ᱥᱟᱱᱛᱤ, ᱡᱚᱢ ᱠᱚ ᱡᱚᱛᱚ ᱡᱤᱱᱤᱥ ᱡᱮᱢᱚᱱ ᱛᱟᱦᱮᱱ᱾ परमेश्वर हमें कितना धनी बनाना चाहते हैं, क्या अंदाजा है? ᱟᱨ ᱤᱥᱚᱨ ᱵᱟ ᱫᱚ ᱛᱤᱱᱟᱹᱜ ᱠᱤᱥᱟᱹᱬ ᱟᱵᱚ ᱵᱮᱱᱟᱣ ᱥᱟᱱᱟᱭᱮᱫᱮ ᱠᱟᱱᱟ, ᱪᱮᱫ ᱟᱵᱚ ᱵᱚᱱ ᱵᱩᱡᱷᱟᱹᱣ ᱫᱟᱲᱮᱭᱟᱜᱼᱟ? हम अपनी कल्पना में तो बहुत धनी बनना चाहते हैं। ᱟᱵᱚ ᱱᱤᱡᱮᱨ ᱦᱩᱫᱤᱥ ᱛᱮᱢᱟ ᱟᱹᱰᱤ ᱠᱤᱥᱟᱹᱬ ᱦᱩᱭᱩᱜ ᱥᱟᱱᱟᱭᱮᱫ ᱵᱚᱱ᱾ लेकिन परमेश्वर के नजर में वो कुछ भी नहीं है। ᱟᱨ ᱤᱥᱚᱨᱟᱜ ᱱᱚᱡᱚᱨ ᱨᱮᱫᱚ ᱚᱱᱟ ᱫᱚ ᱪᱮᱫ ᱦᱚᱸ ᱵᱟᱝ ᱠᱟᱱᱟ᱾ परमेश्वर हमें इतना धनी बनाना चाहते हैं कि हमारे पास कुछ भी कमी ना हो। ᱟᱨ ᱤᱥᱚᱨ ᱵᱟ ᱟᱵᱚ ᱤᱱᱟᱹᱜ ᱠᱤᱥᱟᱹᱬ ᱵᱮᱱᱟᱣ ᱥᱟᱱᱟᱭᱮᱫᱮ ᱠᱟᱱᱟ, ᱡᱮᱢᱚᱱ ᱟᱵᱚ ᱴᱷᱮᱱ ᱡᱟᱦᱟᱸ ᱞᱮᱠᱟᱱᱟᱜ ᱚᱠᱩᱞᱟᱹᱱ ᱵᱟᱝ ᱛᱟᱦᱮᱱ᱾ हाँ, यहाँ पर एक बात है कि धनी कौन लोगों को कहेंगे? ᱟᱨ ᱱᱚᱰᱮ ᱢᱤᱫᱴᱮᱡ ᱠᱟᱛᱷᱟ ᱵᱚᱱ ᱵᱩᱡᱷᱟᱹᱣ ᱫᱟᱲᱮᱭᱟᱜᱼᱟ ᱡᱮ ᱠᱤᱥᱟᱹᱬ ᱫᱚ ᱚᱠᱚᱭ ᱦᱚᱲ ᱵᱚᱱ ᱢᱮᱛᱟᱣ ᱠᱚᱣᱟ? धनी कौन है? ᱟᱨ ᱠᱤᱥᱟᱹᱬ ᱦᱚᱲ ᱫᱚ ᱚᱠᱚᱭ ᱠᱟᱱᱟ ᱠᱚ? जिसके पास बहुत सारी गाड़ियां हैं। ᱚᱠᱚᱭ ᱴᱷᱮᱱ ᱫᱚ ᱟᱹᱰᱤ ᱟᱭᱢᱟ ᱰᱷᱮᱨ ᱜᱟᱹᱰᱤ ᱢᱮᱱᱟᱜ᱾ जिनके पास बहुत रुपया दौलत है। ᱚᱠᱚᱭ ᱴᱷᱮᱱ ᱫᱚ ᱟᱹᱰᱤ ᱨᱟᱸᱜᱟᱣ ᱯᱚᱭᱥᱟ ᱢᱮᱱᱟᱜ ᱛᱟᱭ, ᱟᱭᱢᱟ ᱰᱷᱮᱨ ᱫᱟᱢᱤ ᱡᱤᱱᱤᱥ ᱢᱮᱱᱟᱜ ᱛᱟᱭ, ᱩᱱᱠᱩ᱾ ये बहुत बड़ा गलती है। ᱚᱱᱟ ᱫᱚ ᱟᱹᱰᱤ ᱞᱟᱹᱴᱩ ᱢᱤᱫᱴᱮᱱ ᱵᱷᱩᱞ ᱠᱟᱱᱟ᱾ सही मायने में वो लोग धनी होते हैं जिनके पास दूसरों को देने के लिए रहता है। हालेलुया। ᱥᱟᱹᱨᱤ ᱨᱩᱯ ᱨᱮ ᱩᱱᱤ ᱦᱚᱲᱮ ᱠᱤᱥᱟᱹᱬ ᱠᱟᱱᱟ, ᱚᱠᱚᱭ ᱫᱚ ᱮᱴᱟᱜ ᱦᱚᱲ ᱮᱢᱚᱜ ᱞᱟᱹᱜᱤᱫ ᱢᱮᱱᱟᱜ ᱛᱟᱭ᱾ जिसके पास 10 बंगला है, क्या उनके पास आप जाके मांगेंगे कि आपको एक बंगला दे सकेगा? ᱚᱠᱚᱭ ᱴᱷᱮᱡ 10ᱴᱤ ᱵᱟᱝᱞᱟ ᱢᱮᱱᱟᱜ ᱛᱟᱭ, ᱵᱟᱝᱞᱟ ᱚᱲᱟᱜ ᱢᱮᱱᱟᱜ ᱛᱟᱭ, ᱪᱮᱫ ᱩᱱᱤ ᱪᱟᱞᱟᱣ ᱠᱟᱛᱮ ᱠᱚᱭ ᱠᱷᱟᱡ ᱢᱤᱫᱴᱮᱡ ᱵᱟᱝᱞᱟ ᱤᱢᱟᱹᱧ ᱢᱮ, ᱩᱱᱤ ᱮᱢ ᱫᱟᱲᱮᱭᱟᱢᱟᱭ? जिसके पास 10 गाड़ियां हैं, अगर जाएंगे आप बोलेंगे, "मुझे एक गाड़ी चाहिए, दे दीजिए", क्या आपको मिलेगा? ᱟᱨ ᱪᱮᱫ ᱩᱱᱤ ᱦᱚᱲ ᱴᱷᱮᱡ, ᱚᱠᱚᱭ ᱴᱷᱮᱡ 10ᱴᱤ ᱜᱟᱹᱰᱤ ᱢᱮᱱᱟᱜᱼᱟ, ᱩᱱᱤ ᱴᱷᱮᱡ ᱪᱟᱞᱟᱣ ᱠᱟᱛᱮ ᱮᱢ ᱢᱮᱛᱟᱭ ᱠᱷᱟᱡ ᱢᱤᱫᱴᱮᱡ ᱜᱟᱹᱰᱤ ᱮᱢᱚᱜ ᱢᱮ, ᱪᱮᱫ ᱩᱱᱤ ᱦᱚᱲᱮ ᱮᱢ ᱫᱟᱲᱮᱭᱟᱢᱟ? उन लोगों के मन कैसा होता है? उसके 10 गाड़ियां हैं, लेकिन वो और भी चाहते हैं। ᱩᱱᱠᱩᱣᱟᱜ ᱢᱚᱱ ᱪᱮᱫ ᱞᱮᱠᱟ ᱛᱟᱦᱮᱱᱟ? ᱩᱱᱤ ᱴᱷᱮᱡ 10ᱴᱤ ᱜᱟᱹᱰᱤ ᱢᱮᱱᱟᱜᱼᱟ, ᱢᱮᱱᱠᱷᱟᱱ ᱟᱨᱦᱚᱸ ᱡᱟᱹᱥᱛᱤ ᱜᱟᱹᱰᱤ ᱡᱟᱹᱨᱩᱲᱟᱭ ᱠᱟᱱᱟ᱾ मतलब क्या उसकी कुछ कमियां हैं? ᱟᱨ ᱚᱱᱟ ᱨᱮᱱᱟᱜ ᱢᱟᱱᱮ ᱫᱚ ᱪᱮᱫ ᱠᱟᱱᱟ? ᱪᱮᱫ ᱪᱚᱝ ᱚᱠᱩᱞᱟᱹᱱ ᱢᱮᱱᱟᱜ ᱛᱟᱭᱟ ᱩᱱᱤ᱾ उसके मन संतुष्ट नहीं है। ᱩᱱᱤᱭᱟᱜ ᱢᱚᱱ ᱫᱚ ᱥᱚᱱᱛᱩᱥᱴ ᱫᱚ ᱵᱟᱝ ᱠᱟᱱᱟ, ᱡᱮ ᱵᱟᱝ ᱯᱩᱨᱟᱹᱣ ᱠᱟᱱ ᱛᱟᱭᱟ᱾ तो ये गरीबी है। ᱟᱨ ᱚᱱᱟ ᱫᱚ ᱪᱮᱫ ᱠᱟᱱᱟ? ᱢᱤᱫᱴᱮᱡ ᱨᱮᱸᱜᱮᱡ ᱨᱮᱱᱟᱜ ᱪᱤᱱᱦᱟᱹ ᱠᱟᱱᱟ᱾ ये धनी लोग नहीं है। ᱩᱱᱠᱩ ᱫᱚ ᱠᱤᱥᱟᱹᱬ ᱦᱚᱲ ᱫᱚ ᱵᱟᱝ ᱠᱟᱱᱟ ᱠᱚ᱾ लेकिन दुनिया में ऐसे लोग हैं जो दूसरों को दे सकते हैं। ᱟᱨ ᱫᱷᱟᱹᱨᱛᱤ ᱨᱮ ᱚᱱᱠᱟ ᱦᱚᱲ ᱦᱚᱸ ᱢᱮᱱᱟᱜ ᱠᱚ, ᱚᱠᱚᱭ ᱫᱚ ᱮᱴᱟᱜ ᱦᱚᱲ ᱠᱚ ᱮᱢ ᱫᱟᱲᱮᱭᱟᱠᱚ᱾ वो सारा जिंदगी दूसरे के लिए देते हैं। ᱩᱱᱠᱩ ᱫᱚ ᱟᱠᱚᱣᱟᱜ ᱜᱚᱴᱟ ᱡᱤᱭᱚᱱ ᱮᱴᱟᱜ ᱦᱚᱲ ᱮᱢ ᱞᱟᱹᱜᱤᱫ ᱠᱚ ᱠᱷᱮᱢᱟᱣ ᱮᱫᱟ᱾ तो वही लोग ही असली धनी है। ᱟᱨ ᱩᱱᱠᱩ ᱜᱮ ᱟᱥᱚᱞ ᱠᱤᱥᱟᱹᱬ ᱦᱚᱲ ᱠᱟᱱᱟ ᱠᱚ᱾ क्योंकि उन लोगों के खुद के जरूर अभाव नहीं है। ᱟᱨ ᱠᱟᱨᱚᱱ ᱩᱱᱠᱩ ᱱᱤᱡᱮᱨ ᱡᱟᱹᱨᱩᱲ ᱨᱮᱱᱟᱜ ᱡᱟᱦᱟᱱᱟᱜ ᱚᱵᱷᱟᱵᱽ ᱵᱟᱹᱱᱩᱜ ᱛᱟᱠᱚᱣᱟ᱾ तो परमेश्वर का अनुग्रह उन लोगों पर रहता है। ᱟᱨ ᱩᱱᱠᱩ ᱩᱯᱚᱨ ᱨᱮ ᱤᱥᱚᱨᱟᱜ ᱫᱟᱭᱟ ᱫᱚ ᱛᱟᱦᱮᱱ ᱠᱟᱱᱟ᱾ इसलिए हम अगर परमेश्वर पर भरोसा करना सीखेंगे, तब सही में हम धनी होते हैं। ᱟᱨ ᱤᱥᱥᱚᱨ ᱩᱯᱚᱨ ᱨᱮ ᱛᱤᱱ ᱥᱚᱢᱚᱭ ᱟᱵᱚ ᱵᱷᱚᱨᱥᱟ ᱵᱚᱱ ᱪᱮᱫ ᱫᱟ, ᱛᱚᱵᱮ ᱩᱱ ᱥᱚᱢᱚᱭ ᱥᱟᱹᱦᱤ ᱨᱩᱯ ᱨᱮ ᱟᱵᱚ ᱠᱤᱥᱟᱹᱬ ᱦᱚᱲ ᱵᱚᱱ ᱦᱩᱭᱩᱜ ᱠᱟᱱᱟ᱾ हमारे पास जो है, उसी से हमारे सारे जरूरत पूरा होता है। ᱟᱵᱚ ᱴᱷᱮᱱ ᱪᱮᱫ ᱠᱚ ᱡᱤᱱᱤᱥ ᱢᱮᱱᱟᱜᱼᱟ, ᱚᱱᱟᱛᱮ ᱡᱚᱛᱚ ᱡᱟᱹᱨᱩᱲᱟᱜ ᱥᱮ ᱠᱩᱞᱟᱹᱱ ᱟᱵᱚᱣᱟᱜ ᱪᱟᱵᱟᱜ ᱠᱟᱱ ᱛᱟᱵᱚᱱᱟ᱾ तो इसलिए परमेश्वर को हम धन्यवाद देते हैं। ᱤᱥᱥᱚᱨ ᱵᱟ ᱚᱱᱟᱛᱮ ᱥᱟᱨᱦᱟᱣ ᱵᱚᱱ ᱮᱢᱟᱭ ᱠᱟᱱᱟ᱾ क्योंकि हमें परमेश्वर धनी बनाना चाहते हैं। ᱠᱟᱨᱚᱱ ᱤᱥᱥᱚᱨ ᱵᱟ ᱫᱚ ᱟᱵᱚ ᱠᱤᱥᱟᱹᱬ ᱵᱮᱱᱟᱣ ᱥᱟᱱᱟᱭᱮᱫ ᱵᱚᱱᱟ᱾ हाँ, इस संसार में, इस धरती में नहीं। ᱟᱨ ᱱᱚᱣᱟ ᱫᱷᱟᱹᱨᱛᱤ ᱨᱮ ᱥᱮ ᱱᱚᱣᱟ ᱥᱚᱝᱥᱟᱨ ᱨᱮᱫᱚ ᱵᱟᱝ᱾ उनका जो एक योजना है हमें धनी बनाने के, ᱩᱱᱤᱭᱟᱜ ᱚᱠᱟᱴᱟᱜ ᱯᱚᱱᱛᱷᱟ ᱢᱮᱱᱟᱜ ᱛᱟᱭᱟ ᱟᱵᱚ ᱠᱤᱥᱟᱹᱬ ᱵᱮᱱᱟᱣ ᱨᱮᱱᱟᱜ, वो परिपूर्ण होगा दूसरे जीवन में। ᱚᱱᱟ ᱫᱚ ᱯᱩᱨᱟᱹᱜᱼᱟ ᱫᱚᱥᱨᱟ ᱡᱤᱭᱚᱱ ᱨᱮ᱾ हालेलुया। ᱦᱟᱞᱮᱞᱩᱭᱟ᱾ हम इस धरती पर कुछ दिनों के लिए है, मेहमान है। ᱟᱵᱚ ᱱᱚᱣᱟ ᱫᱷᱟᱹᱨᱛᱤ ᱨᱮ ᱛᱷᱚᱲᱟ ᱫᱤᱱ ᱞᱟᱹᱜᱤᱫ ᱢᱮᱱᱟᱜ ᱵᱚᱱᱟ, ᱯᱮᱲᱟ ᱦᱚᱲ ᱞᱮᱠᱟ ᱢᱮᱱᱟᱜ ᱵᱚᱱᱟ᱾ लेकिन जब हम अपने असली घर जाएंगे, ᱟᱨ ᱛᱤᱱ ᱥᱚᱢᱚᱭ ᱱᱤᱡᱮᱨᱟᱜ ᱟᱥᱚᱞ ᱚᱲᱟᱜ ᱨᱮᱵᱚᱱ ᱪᱟᱞᱟᱜᱼᱟ, तो वो जगह ऐसा है, इतना सुंदर, इतना बड़ा बड़ा बंगला है उधर। हम ये धरती पर छोटे छोटे बंगला बना के हम आनंद लेना चाहते हैं, लेकिन वहाँ पर तो महल जैसा है। ᱚᱸᱰᱮ ᱚᱠᱟ ᱨᱮᱵᱚᱱ ᱪᱟᱞᱟᱜᱼᱟ, ᱚᱸᱰᱮ ᱫᱚ ᱟᱹᱰᱤ ᱞᱟᱹᱴᱩ ᱞᱟᱹᱴᱩ ᱢᱚᱡᱽ ᱢᱚᱡᱽ ᱚᱲᱟᱜ ᱢᱮᱱᱟᱜᱼᱟ, ᱚᱠᱟᱴᱟᱜ ᱫᱚ ᱫᱷᱟᱹᱨᱛᱤ ᱨᱮᱫᱚ ᱵᱟᱵᱚᱱ ᱧᱮᱞ ᱫᱟᱲᱮᱭᱟᱜ ᱠᱟᱱᱟ, ᱥᱮ ᱟᱵᱚ ᱢᱟ ᱫᱷᱟᱹᱨᱛᱤ ᱨᱮᱱᱟᱜ ᱠᱟᱹᱴᱤᱡ ᱠᱟᱹᱴᱤᱡ ᱚᱲᱟᱜ ᱧᱮᱞ ᱛᱮᱜᱮ ᱵᱚᱱ ᱵᱩᱡᱷᱟᱹᱣ ᱮᱫᱟ ᱡᱮ ᱟᱹᱰᱤ ᱢᱚᱡᱽ ᱠᱟᱱᱟ ᱢᱮᱱᱛᱮ᱾ वहाँ पर हमें कोई भी अकुलन, कोई भी अनाटन नहीं रहेगा, कोई भी कमी नहीं रहेगा। ᱟᱨ ᱚᱸᱰᱮ ᱫᱚ ᱡᱟᱦᱟᱸ ᱞᱮᱠᱟᱱᱟᱜ ᱚᱠᱩᱞᱟᱹᱱ ᱦᱚᱸ ᱟᱵᱚ ᱫᱚ ᱵᱟᱵᱚᱱ ᱧᱟᱢᱟ ᱦᱟᱸᱜ᱾ वो हम धनी बन जाएंगे। ᱟᱨ ᱟᱵᱚ ᱚᱸᱰᱮ ᱫᱚ ᱠᱤᱥᱟᱹᱬ ᱵᱚᱱ ᱦᱩᱭᱩᱜᱼᱟ᱾ और परमेश्वर यही चाहता है। ᱟᱨ ᱤᱥᱥᱚᱨ ᱵᱟ ᱫᱚ ᱚᱱᱟ ᱜᱮᱭ ᱠᱷᱚᱡᱚᱜ ᱠᱟᱱᱟ᱾ तो परमेश्वर का हम इस बात के लिए धन्यवाद देते हैं। ᱟᱨ ᱤᱥᱥᱚᱨ ᱵᱟ ᱫᱚ ᱱᱚᱣᱟ ᱠᱟᱛᱷᱟ ᱤᱭᱟᱹᱛᱮ ᱟᱵᱚ ᱥᱟᱨᱦᱟᱣ ᱵᱚᱱ ᱮᱢᱟᱭ ᱠᱟᱱᱟ᱾ कि हमारे जीवन के लिए उनका एक बहुत ही उत्तम योजना है। ᱟᱵᱚᱣᱟᱜ ᱡᱤᱭᱚᱱ ᱞᱟᱹᱜᱤᱫ ᱤᱥᱥᱚᱨ ᱵᱟ ᱫᱚ ᱟᱹᱰᱤ ᱢᱚᱡᱽ ᱢᱤᱫᱴᱮᱱ ᱯᱚᱱᱛᱷᱟ ᱢᱮᱱᱟᱜ ᱛᱟᱭᱟ᱾ परमेश्वर आप सबको, हम सबको आशीष दे इन बातों के द्वारा। ᱟᱨ ᱤᱥᱥᱚᱨ ᱵᱟ ᱫᱚ ᱟᱵᱚ ᱡᱚᱛᱚ ᱦᱚᱲᱮ ᱵᱷᱳᱨ ᱵᱚᱱ ᱢᱟ ᱱᱚᱣᱟ ᱠᱟᱛᱷᱟ ᱱᱤᱭᱟᱹᱛᱮ᱾ सारी बात के लिए परमेश्वर का महिमा मिले। ᱡᱚᱛᱚ ᱠᱟᱛᱷᱟ ᱫᱤᱭᱮᱛᱮ ᱤᱥᱥᱚᱨᱟᱜ ᱜᱮ ᱢᱚᱦᱤᱢᱟ ᱦᱩᱭᱩᱜ ᱛᱟᱭᱟ᱾ आमीन। ᱟᱢᱮᱱ᱾ हालेलुया। ᱦᱟᱞᱮᱞᱩᱭᱟ᱾